ᱛᱮᱦᱮᱧᱟᱜ ᱵᱷᱤᱰᱤᱭᱳ ᱥᱟᱞᱟᱜ ᱛᱮ ᱤᱧ ᱜᱮ ᱮᱢ ᱮᱥ ᱦᱟᱸᱥᱫᱟ᱾ ᱜᱟᱛᱮ ᱠᱚ, ᱛᱮᱦᱮᱧ ᱫᱚ ᱱᱟᱦᱟᱜ ᱤᱧ ᱡᱟᱱᱛᱷᱟᱲ ᱵᱚᱸᱜᱟᱧ ᱚᱰᱚᱠ ᱟᱠᱟᱱᱟ ᱟᱨ ᱚᱸᱰᱮ ᱜᱤᱧ ᱥᱮᱱᱚᱜ ᱠᱟᱱᱟ᱾ ᱫᱮᱞᱟ ᱵᱚᱱ ᱛᱚᱵᱮ, ᱟᱹᱰᱤ ᱫᱚ ᱵᱟᱵᱚᱱ ᱞᱮᱴᱟ, ᱚᱸᱰᱮ ᱜᱮ ᱥᱤᱫᱷᱟ ᱥᱚᱲᱚᱠ ᱡᱚᱛᱚ ᱦᱚᱲ ᱥᱟᱞᱟᱜ ᱵᱚᱱ ᱧᱮᱯᱮᱞᱟ᱾ ᱜᱟᱛᱮ ᱠᱚ, ᱱᱤᱛᱚᱜ ᱫᱚ ᱱᱟᱦᱟᱜ ᱵᱚᱸᱜᱟ ᱵᱩᱨᱩ ᱠᱟᱹᱢᱤ ᱦᱚᱨᱟ ᱜᱮ ᱚᱰᱚᱠ ᱦᱩᱭᱮᱱᱟ ᱟᱨ ᱱᱤᱛᱚᱜ ᱫᱚ ᱥᱮᱱᱚᱜ ᱠᱟᱱᱟ ᱵᱚᱱ᱾ ᱫᱮᱞᱟ ᱵᱚᱱ ᱵᱩᱨᱩ ᱪᱮᱛᱟᱱ ᱨᱮᱭᱟᱜ ᱫᱨᱤᱥᱥᱚ ᱥᱤᱫᱷᱟ ᱥᱚᱲᱚᱠ ᱵᱚᱱ ᱧᱮᱞᱟ᱾ ᱟᱨ ᱱᱚᱜᱼᱚᱭ ᱵᱩᱨᱩ ᱪᱮᱛᱟᱱ ᱞᱮ ᱥᱮᱴᱮᱨᱮᱱᱟ ᱟᱨ ᱱᱚᱸᱰᱮ ᱠᱚ ᱫᱩᱲᱩᱵ ᱵᱟᱲᱟ ᱧᱚᱜ ᱟᱠᱟᱱᱟ ᱯᱟᱸᱪ ᱯᱚᱸᱪᱤᱥ ᱠᱚ᱾ ᱱᱤᱛᱚᱜ ᱜᱮ ᱨᱟᱠᱟᱵ ᱠᱟᱛᱮᱫ ᱢᱤᱫ ᱰᱚᱸᱰᱮᱠ ᱠᱚ ᱡᱤᱨᱟᱹᱣ ᱟᱠᱟᱱᱟ᱾ ᱟᱨ ᱫᱮᱞᱟ ᱵᱚᱱ ᱱᱚᱝᱠᱟ ᱜᱮᱵᱚᱱ ᱧᱮᱞᱟ ᱱᱟᱦᱟᱜ᱾ ᱱᱚᱰᱮ ᱫᱚ ᱟᱞᱮ ᱛᱮᱦᱮᱧ ᱡᱟᱱᱛᱷᱟᱲ ᱞᱮ ᱵᱚᱸᱜᱟ ᱠᱮᱜᱼᱟ ᱟᱨ ᱱᱚᱰᱮ ᱟᱞᱮ ᱱᱩᱠᱩ ᱢᱚᱬᱮ ᱦᱚᱲ ᱠᱚ ᱱᱚᱰᱮ ᱠᱚ ᱫᱩᱲᱩᱵ ᱟᱠᱟᱱᱟ᱾ ᱟᱨ ᱡᱟᱱᱛᱷᱟᱲ ᱫᱚ ᱱᱟᱦᱟᱜ ᱱᱚᱣᱟ ᱵᱷᱤᱛᱟᱹᱨ ᱨᱮᱞᱮ ᱵᱚᱸᱜᱟᱭᱮᱜᱼᱟ, ᱱᱚᱣᱟ ᱵᱷᱤᱛᱟᱹᱨ ᱨᱮ᱾ ᱟᱨ ᱥᱤᱨᱤᱭᱟᱞ ᱟᱠᱟᱱᱟ ᱠᱚ ᱩᱱᱠᱩ ᱛᱟᱞᱮ, ᱟᱞᱮᱨᱮᱱ ᱡᱟᱦᱟᱸ ᱛᱤᱱᱟᱹᱜ ᱢᱟᱹᱱᱥᱤᱠ ᱠᱚ ᱛᱟᱦᱮᱸ ᱠᱟᱱᱟ, ᱩᱱᱠᱩ ᱠᱚᱦᱚᱸ, ᱩᱱᱠᱩ ᱚᱸᱰᱮ ᱠᱚ ᱥᱤᱨᱤᱭᱟᱞ ᱟᱠᱟᱱᱟ᱾ ᱟᱨ ᱚᱱᱟ ᱵᱷᱩᱜᱟᱹᱜ ᱵᱷᱤᱛᱨᱤ ᱛᱮ ᱵᱚᱞᱚ ᱦᱩᱭᱩᱜ ᱠᱟᱱᱟ ᱥᱮ, ᱮᱱᱠᱷᱟᱱ ᱚᱸᱰᱮ ᱵᱟᱵᱟᱨ ᱦᱚᱲ ᱵᱚᱞᱚ ᱵᱟᱝ ᱜᱟᱱᱚᱜᱼᱟ, ᱢᱤᱫ ᱦᱚᱲ ᱛᱮᱜᱮ ᱵᱚᱞᱚᱱ ᱦᱩᱭᱩᱜᱼᱟ᱾ ᱚᱱᱟᱛᱮ ᱚᱱᱟ ᱢᱟᱱᱮ ᱧᱮᱞᱮᱫᱼᱟ ᱯᱮ ᱱᱚᱰᱮ ᱵᱷᱩᱜᱟᱹᱜ ᱢᱮᱱᱟᱜᱼᱟ, ᱚᱸᱰᱮ ᱚᱱᱟ ᱵᱷᱩᱜᱟᱹᱜ ᱨᱮ ᱵᱚᱞᱚᱱ ᱠᱟᱱᱟᱞᱮ᱾ ᱟᱨ ᱵᱷᱤᱛᱟᱹᱨ ᱨᱮ ᱟᱹᱰᱤ ᱜᱟᱹᱦᱤᱨ ᱵᱚᱞᱚᱱ ᱦᱩᱭᱩᱜᱼᱟ, ᱚᱸᱰᱮ ᱜᱮ ᱵᱚᱸᱜᱟᱭᱮᱫᱼᱟ ᱞᱮ᱾ ᱟᱨ ᱧᱮᱞ ᱞᱮᱭᱟ ᱯᱮ ᱱᱟᱦᱟᱜ᱾ ᱟᱨ ᱦᱟᱱᱟ ᱦᱟᱱᱟ ᱠᱚᱨᱮ ᱢᱮᱱᱟᱜ ᱠᱚᱣᱟ, ᱩᱱᱠᱩ ᱠᱚᱫᱚ ᱵᱚᱸᱜᱟ ᱵᱩᱨᱩ ᱠᱟᱛᱮᱫ ᱠᱚ ᱚᱰᱚᱠ ᱟᱠᱟᱱᱟ, ᱚᱱᱛᱮ ᱨᱮ ᱦᱮᱱᱟᱜ ᱠᱚᱣᱟ ᱱᱟᱦᱟᱜ᱾ ᱟᱨ ᱱᱚᱰᱮ ᱛᱤᱱᱟᱹᱜ ᱜᱟᱱ ᱦᱮᱱᱟᱜ ᱠᱚᱣᱟ, ᱟᱨ ᱟᱹᱣᱨᱤ ᱠᱚ, ᱟᱨ ᱛᱤᱱᱟᱹᱜ ᱜᱟᱱ ᱪᱚ ᱟᱹᱣᱨᱤ ᱞᱮ ᱪᱷᱤᱸᱰᱟᱹᱣᱟ ᱱᱟᱦᱟᱜ, ᱟᱨ ᱢᱮᱱᱟᱜ ᱠᱚᱜᱮᱭᱟ ᱢᱟᱹᱱᱥᱤᱠ ᱠᱚ ᱛᱤᱱᱟᱹᱜ ᱜᱟᱱ ᱵᱟᱠᱚ ᱮᱢ ᱠᱟᱜᱼᱟ᱾ ᱟᱨ ᱚᱱᱟ ᱠᱚ ᱪᱷᱤᱸᱰᱟᱹᱣ ᱵᱟᱲᱟᱭᱮᱱ ᱠᱷᱟᱱ ᱱᱚᱰᱮ ᱠᱷᱚᱱ ᱫᱚ ᱱᱟᱦᱟᱜ ᱥᱟᱦᱟ ᱦᱩᱭᱩᱜᱼᱟ, ᱟᱨᱦᱚᱸ ᱮᱴᱟᱜ ᱥᱮᱫ ᱨᱮ ᱱᱟᱦᱟᱜ ᱱᱩᱠᱩ ᱠᱚᱫᱚ ᱜᱮᱫ ᱵᱟᱲᱟ ᱦᱩᱭᱩᱜᱼᱟ᱾ ᱧᱮᱞᱮᱫᱼᱟ ᱯᱮ, ᱱᱚᱜᱼᱚ ᱱᱚᱝᱠᱟ ᱱᱟᱦᱟᱜ ᱟᱞᱮ ᱫᱚ ᱵᱩᱨᱩ ᱵᱷᱤᱛᱟᱹᱨ ᱨᱮ ᱡᱟᱱᱛᱷᱟᱲ ᱫᱚᱞᱮ ᱵᱚᱸᱜᱟᱭᱟ᱾ ᱟᱨ ᱞᱟᱛᱟᱨ ᱥᱮᱫ ᱤᱧ ᱧᱮᱞ ᱦᱚᱪᱚ ᱯᱮᱭᱟ ᱥᱟᱢᱱᱟ ᱠᱮᱢᱮᱨᱟ ᱛᱮ᱾ ᱟᱨ ᱱᱚᱜᱼᱚᱭ ᱱᱟᱦᱟᱜ ᱱᱚᱝᱠᱟ ᱧᱮᱞᱚᱜ ᱠᱟᱱᱟ, ᱟᱨ ᱟᱞᱮ ᱫᱚ ᱟᱹᱰᱤ ᱪᱮᱛᱟᱱ ᱨᱮ ᱢᱮᱱᱟᱜ ᱞᱮᱭᱟ᱾ ᱟᱨ ᱞᱟᱛᱟᱨ ᱥᱮᱫ ᱦᱮᱱᱟᱜᱼᱟ, ᱢᱟᱨᱟᱝ ᱢᱟᱨᱟᱝ ᱦᱩᱴᱩᱜ ᱢᱮᱱᱟᱜᱼᱟ᱾ ᱟᱨ ᱩᱱᱠᱩ ᱚᱱᱟ ᱠᱚᱨᱮ, ᱟᱨ ᱱᱚᱣᱟ ᱞᱟᱛᱟᱨ ᱨᱮᱫᱚ ᱱᱟᱦᱟᱜ ᱨᱮᱞ ᱞᱟᱭᱤᱱ ᱦᱮᱱᱟᱜᱼᱟ, ᱚᱱᱟ ᱞᱟᱛᱟᱨ ᱨᱮ ᱟᱹᱰᱤ ᱥᱟᱺᱜᱤᱧ ᱨᱮ ᱦᱮᱱᱟᱜᱼᱟ᱾ ᱯᱟᱞᱮᱱ 200-300 ᱢᱤᱴᱟᱨ ᱥᱟᱺᱜᱤᱧ ᱜᱟᱱ ᱨᱮ ᱯᱟᱞᱮᱱ ᱦᱮᱱᱟᱜ ᱞᱮᱭᱟ᱾ ᱟᱨ ᱱᱚᱣᱟ ᱫᱚ ᱱᱟᱦᱟᱜ ᱟᱹᱰᱤ ᱢᱟᱨᱟᱝ ᱢᱟᱨᱟᱝ ᱦᱩᱴᱩᱜ ᱢᱮᱱᱟᱜᱼᱟ, ᱱᱚᱣᱟ ᱵᱷᱤᱛᱟᱹᱨ ᱨᱮ ᱵᱚᱸᱜᱟ ᱵᱩᱨᱩ ᱫᱚᱞᱮ ᱛᱷᱟᱯᱚᱱ ᱟᱠᱟᱫ ᱠᱚᱣᱟ᱾ ᱟᱨ ᱚᱱᱟ ᱵᱷᱤᱛᱟᱹᱨ ᱨᱮ ᱵᱚᱞᱚ ᱦᱩᱭᱩᱜᱼᱟ, ᱵᱟᱠᱚ ᱧᱮᱞᱚᱜ ᱠᱟᱱᱟ ᱚᱱᱟ ᱵᱷᱤᱛᱟᱹᱨ ᱨᱮ᱾ ᱟᱨ ᱱᱚᱣᱟ ᱵᱷᱩᱜᱟᱹᱜ ᱛᱮᱢ ᱵᱚᱞᱚ ᱞᱮᱱᱠᱷᱟᱱ ᱦᱟᱱᱟ ᱨᱟᱜᱷᱟ ᱨᱮᱢ ᱚᱰᱚᱠᱚᱜᱼᱟ ᱢᱮᱱᱛᱮ ᱠᱚ ᱞᱟᱹᱭᱟᱠᱚ, ᱟᱨ ᱚᱱᱛᱮ ᱤᱧ ᱦᱚᱸ ᱵᱟᱹᱧ ᱵᱚᱞᱚ ᱟᱠᱟᱱᱟ᱾ ᱟᱨ ᱱᱚᱝᱠᱟ ᱤᱭᱟᱹ ᱛᱮᱫᱚᱧ ᱵᱚᱞᱚ ᱟᱠᱟᱱ ᱜᱮᱭᱟ, ᱪᱚ ᱠᱮᱢᱮᱨᱟ ᱤᱫᱤ ᱠᱟᱛᱮᱫ ᱫᱚ ᱵᱟᱹᱧ ᱵᱚᱞᱚ ᱟᱠᱟᱱᱟ, ᱚᱱᱟᱛᱮ ᱟᱯᱮ ᱠᱚ ᱵᱟᱹᱧ ᱫᱮᱠᱷᱟᱣ ᱫᱟᱲᱮ ᱟᱠᱟᱫ ᱯᱮᱭᱟ᱾ ᱟᱨ ᱱᱚᱜᱼᱚᱭ ᱛᱚᱨᱟ ᱱᱟᱦᱟᱜ ᱱᱚᱣᱟ ᱵᱷᱤᱛᱟᱹᱨ ᱨᱮ ᱵᱚᱞᱚ ᱦᱩᱭ ᱟᱠᱟᱱᱟ, ᱟᱨ ᱱᱚᱰᱮ ᱛᱤᱱᱟᱹᱝ ᱜᱟᱱ ᱟᱵᱚᱨᱮᱱ ᱫᱤᱨᱦᱤ ᱠᱚ ᱢᱮᱱᱟᱜ ᱠᱚᱣᱟ, ᱟᱨ ᱱᱚᱰᱮ ᱵᱚᱸᱜᱟ ᱵᱩᱨᱩ ᱪᱟᱹᱞᱩ ᱟᱠᱟᱱ ᱜᱮᱭᱟ, ᱟᱨ ᱵᱚᱞᱚᱱ ᱠᱟᱱᱟ ᱠᱚ ᱢᱤᱢᱤᱫ ᱦᱚᱲ ᱛᱮ ᱥᱤᱨᱤᱭᱟᱞ ᱠᱟᱛᱮᱫ᱾ ᱟᱨ ᱱᱚᱰᱮ ᱫᱚ ᱱᱟᱦᱟᱜ ᱟᱞᱮ ᱡᱤᱞ ᱠᱚ ᱜᱮᱫ ᱵᱟᱲᱟᱭᱮᱫᱼᱟ ᱠᱚ ᱛᱟᱞᱮ ᱩᱱᱠᱩ, ᱟᱨ ᱱᱚᱛᱮ ᱨᱮ ᱯᱷᱩᱲᱩᱜ ᱠᱚ ᱡᱚᱜᱟᱲ ᱵᱟᱲᱟᱭᱮᱫᱼᱟ᱾ ᱟᱨ ᱱᱚᱰᱮ ᱫᱷᱩᱝᱜᱤ ᱜᱟᱞᱟᱱᱟ, ᱱᱚᱰᱮ ᱫᱟᱜ ᱞᱚᱞᱚ ᱞᱮᱫᱼᱟ ᱞᱮ ᱛᱟᱦᱮᱱ᱾ ᱟᱨ ᱦᱟᱱᱟᱰᱮ ᱱᱟᱦᱟᱜ ᱩᱱᱠᱤᱱ ᱢᱮᱱᱟᱜ ᱠᱤᱱᱟ, ᱚᱸᱰᱮ ᱫᱚ ᱪᱚᱸᱫᱟᱜᱼᱟ ᱱᱟᱦᱟᱜ᱾ ᱟᱨ ᱚᱱᱟ ᱯᱚᱨᱮ ᱧᱮᱞᱟᱵᱚᱱ᱾ ᱟᱨ ᱱᱚᱜᱼᱚᱭ ᱡᱟᱨᱜᱮ ᱫᱟᱜ ᱦᱚᱸ ᱱᱟᱦᱟᱜ ᱱᱤᱛᱚᱜ ᱵᱟᱹᱭ ᱵᱟᱹᱭ ᱛᱮ ᱫᱟᱹᱨᱟᱭ ᱠᱟᱱᱟᱭ ᱟᱨ ᱞᱤᱸᱡᱤ ᱤᱫᱤ ᱜᱚᱫ ᱮᱱᱟ ᱟᱪᱪᱷᱟ ᱟᱪᱪᱷᱟ ᱛᱮ, ᱵᱟᱹᱭ ᱵᱟᱹᱭ ᱛᱮ ᱦᱤᱡᱩᱜ ᱠᱟᱱᱟ᱾ ᱟᱨ ᱵᱷᱤᱰᱤᱭᱳ ᱵᱮᱱᱟᱣ ᱨᱮᱭᱟᱜ ᱠᱟᱹᱴᱤᱡ ᱚᱥᱩᱵᱤᱫᱷᱟ ᱧᱚᱜ ᱱᱟᱦᱟᱜ ᱦᱩᱭᱩᱜᱼᱟ᱾ ᱛᱚ ᱫᱮᱞᱟ ᱵᱚᱱ ᱱᱚᱝᱠᱟ ᱜᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮᱜᱮ, ᱮᱱ ᱨᱮᱦᱚᱸ ᱜᱮ ᱱᱟᱦᱟᱜ ᱟᱯᱮ ᱠᱚ ᱛᱟᱞᱟᱛᱮ ᱟᱨᱦᱚᱸ ᱟᱹᱜᱩᱭ ᱜᱮᱭᱟ ᱱᱟᱦᱟᱜ, ᱟᱨ ᱵᱮᱥ ᱵᱮᱥ ᱡᱷᱚᱞᱚᱠ ᱠᱚ ᱱᱟᱦᱟᱜ᱾ ᱟᱨ ᱱᱚᱰᱮ ᱫᱚ ᱱᱟᱦᱟᱜ ᱱᱚᱜᱼᱚᱭ ᱵᱚᱦᱚᱜ ᱞᱮ ᱵᱮᱱᱟᱣᱮᱫᱼᱟ, ᱩᱛᱩᱭᱮᱫᱼᱟ ᱞᱮ᱾ ᱟᱨ ᱱᱚᱰᱮ ᱢᱤᱥᱛᱨᱤ ᱞᱮᱠᱟ ᱛᱮᱫᱚ ᱫᱤᱞᱩ ᱱᱟᱦᱟᱜ ᱢᱮᱱᱟᱭ ᱛᱟᱞᱮ, ᱱᱩᱭᱮ ᱵᱮᱱᱟᱣᱮᱫᱼᱟ ᱛᱮᱦᱮᱧ ᱱᱟᱦᱟᱜ᱾ ᱟᱨ ᱥᱮᱸᱜᱮᱞ ᱫᱚ ᱱᱚᱜᱼᱚ ᱱᱚᱰᱮ ᱟᱹᱣᱨᱤ ᱡᱩᱞᱟ ᱱᱟᱦᱟᱜ, ᱱᱤᱛᱚᱜ ᱡᱩᱞᱩᱜ ᱠᱟᱱᱟ᱾ ᱫᱤᱞᱩ ᱱᱟᱦᱟᱜ ᱟᱨ ᱚᱱᱛᱮ ᱨᱮ ᱯᱟᱛᱲᱟ ᱯᱷᱩᱲᱩᱜ ᱠᱤᱱ ᱯᱟᱹᱴᱤᱭᱮᱫᱼᱟ ᱛᱟᱞᱮ᱾ ᱯᱮᱸᱭᱟᱡᱽ ᱠᱚ ᱡᱚᱛᱚᱣᱟᱜ ᱜᱮᱫ ᱧᱚᱜ ᱠᱟᱛᱮ ᱱᱚᱰᱮ ᱜᱮ ᱢᱮᱥᱟᱭᱮᱫᱼᱟ ᱞᱮ᱾ ᱟᱫᱚ ᱱᱚᱜᱼᱚ ᱱᱚᱝᱠᱟ ᱜᱮ ᱱᱟᱦᱟᱜ ᱞᱮ ᱩᱛᱩᱭᱮᱫᱼᱟ ᱟᱞᱮ ᱫᱚ᱾ ᱵᱚᱦᱚᱜ ᱫᱚ ᱱᱚᱝᱠᱟ ᱞᱮ ᱩᱛᱩᱭᱮᱫᱼᱟ ᱟᱞᱮ ᱫᱚ᱾ ᱟᱨ ᱠᱚᱠᱟ ᱛᱟᱞᱮ ᱱᱚᱰᱮ ᱥᱮᱸᱜᱮᱞ ᱡᱩᱞ ᱨᱮ ᱦᱮᱱᱟᱭ ᱵᱮᱥᱛᱚ ᱨᱮ, ᱟᱨ ᱫᱟᱜ ᱧᱚᱜᱮ ᱟᱪᱪᱷᱟ ᱟᱪᱪᱷᱟ ᱵᱟᱭ ᱡᱩᱞ ᱫᱟᱲᱮᱭᱟᱜ ᱠᱟᱱᱟ᱾ ᱟᱨ ᱦᱩᱰᱩᱨ ᱦᱚᱸ ᱥᱚᱠᱛᱚᱭ ᱦᱩᱰᱩᱨᱮᱜᱼᱟ᱾ ᱟᱨ ᱱᱩᱭ ᱛᱟᱞᱮ ᱪᱷᱩᱨᱤ ᱞᱟᱥᱮᱨᱮᱜᱼᱟ, ᱪᱮᱫ ᱪᱚᱭ ᱜᱮᱫ ᱞᱟᱹᱜᱤᱫ᱾ ᱪᱮᱫ ᱮᱢ ᱜᱮᱫ ᱞᱟᱹᱜᱤᱫ ᱛᱟᱵᱚᱱ? ᱢᱮᱨᱚᱢ ᱞᱤᱧ ᱜᱮᱫᱮ ᱞᱟᱹᱜᱤᱫ᱾ ᱢᱮᱨᱚᱢ ᱪᱮᱫ? ᱢᱮᱨᱚᱢ ᱵᱤᱱ ᱜᱮᱫᱮᱭᱟ? ᱢᱮᱨᱚᱢ ᱞᱤᱧ ᱠᱷᱟᱞ ᱧᱚᱜᱮᱭᱟ᱾ ᱦᱮᱸ, ᱚᱯᱟᱨᱮᱥᱚᱱ᱾ ᱢᱮᱨᱚᱢ ᱠᱤᱱ ᱚᱯᱟᱨᱮᱥᱚᱱᱮᱭᱟ᱾ ᱟᱨ ᱱᱚᱱᱛᱮ ᱨᱮ ᱦᱮᱱᱟᱜ ᱠᱚᱣᱟ, ᱢᱮᱨᱚᱢ ᱠᱚ ᱫᱚᱦᱚ ᱟᱠᱟᱫ ᱠᱚᱣᱟ ᱠᱚ ᱛᱟᱞᱮ᱾ ᱟᱨ ᱩᱱᱠᱩ ᱛᱟᱞᱮ ᱡᱤᱞ ᱠᱚ ᱩᱱᱠᱩ ᱜᱮᱫᱮᱜᱼᱟ ᱠᱚ᱾ ᱢᱟᱢᱚᱭ ᱫᱩᱲᱩᱵ ᱟᱠᱟᱱᱟ ᱱᱚᱰᱮ ᱱᱟᱦᱟᱜ᱾ ᱫᱷᱤᱨᱤ ᱪᱮᱛᱟᱱ ᱨᱮ ᱢᱟᱢᱚᱭ ᱫᱩᱲᱩᱵ ᱟᱠᱟᱱ ᱛᱟᱞᱮ᱾ ᱱᱩᱜᱼᱩ ᱱᱩᱠᱤᱱ ᱚᱯᱟᱨᱮᱥᱚᱱ ᱠᱤᱱ ᱞᱟᱹᱜᱤᱫ᱾ ᱚᱯᱟᱨᱮᱥᱚᱱ ᱫᱚᱭ ᱚᱯᱟᱨᱮᱥᱚᱱ ᱟᱠᱟᱫ ᱠᱤᱱ ᱜᱮᱭᱟ, ᱯᱩᱨᱟᱹ ᱵᱟᱭ ᱚᱯᱟᱨᱮᱥᱚᱱ ᱟᱠᱟᱫ ᱠᱤᱱᱟ᱾ ᱟᱨ ᱱᱩᱠᱩ ᱠᱚ ᱛᱟᱞᱮ ᱠᱚ ᱫᱩᱲᱩᱵ ᱜᱤᱰᱤ ᱟᱠᱟᱱᱟ᱾ ᱜᱮᱜᱮᱫ ᱥᱟᱢᱟᱱ ᱠᱚᱢ ᱧᱚᱜ ᱜᱮᱭᱟ ᱟᱨ ᱚᱯᱟᱨᱮᱥᱚᱱ ᱟᱹᱣᱨᱤ ᱦᱩᱭᱩᱜᱼᱟ ᱥᱮ, ᱮᱱᱠᱷᱟᱱ ᱩᱱᱠᱩ ᱵᱷᱤᱱᱴᱤ ᱠᱚ ᱥᱟᱵ ᱠᱟᱛᱮ ᱠᱚ ᱫᱩᱲᱩᱵ ᱟᱠᱟᱱᱟ᱾ ᱟᱨ ᱱᱩᱠᱩ ᱫᱚ ᱜᱮᱫ ᱦᱩᱭᱩᱜᱼᱟ ᱠᱚ ᱱᱟᱦᱟᱜ᱾ ᱱᱩᱠᱩ ᱫᱚ ᱯᱟᱞᱮᱱ ᱢᱟᱹᱱᱥᱤᱠ ᱠᱚᱠᱚ ᱮᱢ ᱞᱮᱜᱼᱟ, ᱡᱟᱦᱳ ᱮᱴᱟᱜ ᱫᱷᱟᱨᱟ ᱨᱮᱠᱚ ᱜᱮᱫᱮᱜᱼᱟ, ᱚᱱᱠᱟᱧ ᱵᱩᱡᱷᱟᱹᱣᱮᱜᱼᱟ᱾ ᱦᱳᱭ᱾ ᱟᱨ ᱩᱱᱠᱤᱱ ᱛᱟᱞᱟ ᱦᱟᱱᱮ ᱪᱮᱛᱟᱱ ᱥᱮᱫ ᱨᱮᱠᱤᱱ ᱫᱩᱲᱩᱵ ᱧᱚᱜ ᱟᱠᱟᱱᱟ᱾ ᱪᱮᱫ ᱞᱮᱠᱟ ᱵᱤᱱ ᱵᱩᱡᱷᱟᱹᱣᱮᱜᱼᱟ ᱫᱟᱜ ᱦᱤᱡᱩᱜ ᱞᱟᱹᱜᱤᱫ? ᱟᱨ ᱫᱟᱜ ᱦᱤᱡᱩᱜ ᱞᱟᱹᱜᱤᱫ ᱨᱟᱹᱥᱠᱟᱹ ᱧᱚᱜ ᱠᱤᱱ ᱵᱩᱡᱷᱟᱹᱣᱮᱜᱼᱟ᱾ ᱱᱤᱛᱚᱜ ᱫᱚ ᱡᱚᱢ ᱵᱟᱲᱟ ᱠᱟᱛᱮᱫ ᱟᱫᱚ ᱚᱲᱟᱜ ᱥᱮᱫ ᱨᱩᱣᱟᱹᱲ ᱞᱟᱹᱜᱤᱫ ᱜᱮ ᱵᱟᱹᱭ ᱵᱟᱹᱭ ᱛᱮᱞᱮ ᱢᱚᱦᱰᱟ ᱟᱠᱟᱱᱟ᱾ ᱫᱮᱞᱟ ᱵᱚᱱ ᱛᱚᱵᱮ ᱚᱲᱟᱜ ᱥᱮᱫ ᱜᱮᱵᱚᱱ ᱨᱩᱣᱟᱹᱲ ᱤᱫᱤᱜᱼᱟ᱾ ᱟᱨ ᱵᱚᱸᱜᱟ ᱵᱩᱨᱩ ᱠᱟᱹᱢᱤ ᱦᱚᱨᱟ ᱠᱚᱢᱟ ᱪᱟᱵᱟᱭᱮᱱᱟ᱾ ᱛᱚ ᱞᱟᱛᱟᱨ ᱨᱮ ᱛᱤᱱᱟᱹᱝ ᱜᱟᱱ ᱟᱨᱦᱚᱸ ᱵᱚᱸᱜᱟ ᱵᱩᱨᱩ ᱠᱟᱹᱢᱤ ᱦᱚᱨᱟ ᱨᱮᱱᱟᱝ ᱡᱟᱦᱟᱸ ᱛᱤᱱᱟᱹᱜ ᱡᱤᱞ ᱠᱚ ᱜᱮᱫ ᱞᱮᱱᱟ, ᱚᱱᱟ ᱫᱚ ᱱᱚᱣᱟ ᱪᱮᱛᱟᱱ ᱠᱷᱚᱱ ᱟᱬᱜᱚ ᱠᱟᱛᱮᱫ ᱞᱟᱛᱟᱨ ᱨᱮ ᱩᱛᱩ ᱠᱟᱛᱮᱫ ᱱᱚᱰᱮ ᱜᱮ ᱡᱚᱢ ᱚᱴᱚ ᱦᱩᱭᱩᱜᱼᱟ᱾ ᱚᱲᱟᱜ ᱛᱮ ᱤᱫᱤ ᱫᱚ ᱵᱟᱝ ᱜᱟᱱᱚᱜᱼᱟ ᱢᱮᱱᱛᱮ ᱠᱚ ᱞᱟᱹᱭᱟ᱾ ᱟᱫᱚ ᱫᱮᱞᱟ ᱵᱚᱱ ᱞᱟᱛᱟᱨ ᱨᱮᱜᱮ ᱟᱬᱜᱚ ᱠᱟᱛᱮᱫ ᱡᱟᱦᱟᱸ ᱛᱤᱱᱟᱹᱝ ᱡᱤᱞ, ᱡᱟᱦᱟᱸ ᱛᱤᱱᱟᱹᱝ ᱠᱟᱛᱮᱫ ᱵᱷᱟᱜᱽ ᱯᱟᱲᱟᱜᱼᱟ, ᱤᱱᱟᱹᱜᱮ ᱚᱱᱛᱮ ᱨᱮ ᱠᱚᱨᱦᱟ ᱠᱟᱛᱮᱫ ᱵᱚᱱ ᱡᱚᱢ ᱛᱟᱨᱟ ᱠᱟᱜᱼᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱟᱬᱜᱚᱱ ᱠᱟᱱᱟ ᱵᱚᱱ, ᱧᱮᱞ ᱫᱟᱲᱮᱭᱟᱞᱮ ᱠᱟᱱᱟ ᱯᱮ ᱛᱟᱵᱚᱱ᱾